ᱡᱚᱦᱟᱨ ᱜᱮ ᱜᱟᱛᱮ ᱠᱚ, ᱢᱟᱹᱭᱭᱟ ᱥᱚᱢᱢᱟᱱ ᱭᱳᱡᱽᱱᱟ ᱨᱮᱱᱟᱜ ᱡᱟᱦᱟᱸ ᱛᱤᱱᱟᱹᱜ ᱜᱮ ᱯᱚᱭᱥᱟ ᱵᱚᱱ ᱧᱟᱢ ᱠᱟᱜᱼᱟ, ᱡᱚᱛᱚ ᱯᱚᱭᱥᱟ ᱨᱩᱣᱟᱹᱲ ᱦᱩᱭᱩᱜ ᱛᱟᱵᱚᱱᱟ᱾ ᱢᱮᱱᱠᱷᱟᱱ ᱪᱮᱫᱟᱜ? ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱢᱟᱹᱭᱭᱟ ᱥᱚᱢᱢᱟᱱ ᱭᱳᱡᱽᱱᱟ ᱢᱤᱫᱴᱮᱡ ᱚᱱᱠᱟᱱᱟᱜ ᱭᱳᱡᱽᱱᱟ, ᱡᱟᱦᱟᱸ ᱫᱚ ᱡᱷᱟᱲᱠᱷᱚᱸᱰ ᱨᱮᱱ ᱜᱚᱜᱚ ᱛᱟᱠᱚ ᱟᱨ ᱫᱤᱫᱤ ᱛᱟᱠᱚ, ᱡᱟᱦᱟᱸᱭᱟᱜ ᱩᱢᱨ 18 ᱥᱟᱞ ᱠᱷᱚᱱ ᱞᱟᱹᱭ ᱠᱟᱛᱮ 50 ᱥᱟᱞ ᱛᱟᱠ ᱢᱮᱱᱟᱜᱼᱟ, ᱩᱱᱠᱩ ᱠᱚ ᱧᱟᱢ ᱮᱫᱟ᱾ ᱞᱮᱠᱤᱱ ᱱᱤᱛᱚᱜ ᱯᱷᱤᱞᱦᱟᱞ ᱜᱮ ᱥᱚᱛᱭᱟᱯᱚᱱ ᱦᱩᱭᱱᱟ, ᱵᱷᱳᱣᱛᱤᱠ ᱥᱚᱛᱭᱟᱯᱚᱱ ᱦᱩᱭᱱᱟ᱾ ᱪᱟᱞᱟᱣ ᱠᱟᱛᱮ ᱟᱵᱚ ᱫᱚ ᱡᱟᱦᱟᱸ ᱯᱚᱧᱪᱟᱭᱮᱛ ᱵᱷᱚᱵᱚᱱ ᱭᱟ ᱛᱚ ᱚᱝᱜᱚᱱᱵᱟᱲᱤ ᱠᱮᱱᱫᱨᱚ ᱨᱮ ᱟᱵᱚ ᱪᱮᱫ ᱵᱚᱱ ᱪᱤᱠᱟᱹᱭᱮᱫ ᱛᱟᱦᱮᱱᱟ? ᱥᱚᱛᱭᱟᱯᱚᱱᱮᱫ ᱛᱟᱦᱮᱸ ᱵᱚᱱ᱾ ᱞᱮᱠᱤᱱ ᱚᱱᱟ ᱥᱚᱛᱭᱟᱯᱚᱱ ᱠᱮ ᱫᱚᱨᱟᱱ ᱠᱩᱪ ᱦᱚᱲᱟᱜ ᱚᱱᱠᱟ ᱜᱟᱲᱵᱟᱲᱤ ᱧᱟᱢ ᱠᱟᱱᱟ, ᱡᱟᱦᱟᱸ ᱛᱮᱫᱚ ᱢᱤᱫᱴᱮᱡ ᱜᱟᱹᱞᱛᱤ ᱠᱮ ᱠᱟᱨᱚᱱ ᱟᱵᱚ ᱫᱚ ᱡᱚᱛᱚ ᱯᱚᱭᱥᱟ ᱣᱟᱯᱟᱥ ᱮᱢᱚᱜ ᱦᱩᱭ ᱫᱟᱲᱮᱭᱟᱵᱚᱱᱟ᱾ ᱥᱚᱨᱠᱟᱨ ᱴᱷᱮᱡ ᱡᱟᱢᱟ ᱦᱩᱭᱩᱜ ᱛᱟᱵᱚᱱᱟ ᱚᱱᱟ ᱯᱚᱭᱥᱟ, ᱟᱨ ᱥᱚᱨᱠᱟᱨ ᱢᱤᱫᱴᱮᱡ ᱠᱟᱹᱱᱩᱱᱤ ᱠᱟᱨᱣᱟᱭ ᱫᱟᱲᱮᱭᱟᱜᱼᱟ ᱟᱵᱚ ᱪᱮᱛᱟᱱ ᱨᱮ᱾ ᱞᱮᱠᱤᱱ ᱪᱮᱫ ᱠᱟᱱᱟ ᱚᱱᱟ ᱜᱟᱹᱞᱛᱤ, ᱱᱚᱣᱟ ᱵᱷᱤᱰᱤᱭᱳ ᱨᱮᱜᱮ ᱢᱮᱱᱟᱜ ᱛᱟᱵᱚᱱᱟ, ᱢᱩᱪᱟᱹᱫ ᱦᱟᱹᱵᱤᱡ ᱯᱮ ᱛᱟᱦᱮᱱᱟ᱾ ᱥᱟᱱᱟᱢ ᱠᱷᱚᱡ ᱞᱟᱦᱟ ᱨᱮᱵᱚᱱ ᱵᱟᱲᱟᱭᱟ ᱠᱤ ᱡᱟᱦᱟᱸ ᱵᱷᱳᱣᱛᱤᱠ ᱥᱚᱛᱭᱟᱯᱚᱱ ᱨᱮ ᱡᱟᱦᱟᱸ ᱟᱭᱢᱟ ᱜᱟᱱ ᱦᱚᱲ ᱟᱭᱢᱟ ᱜᱟᱱ ᱯᱷᱚᱨᱡᱤᱣᱟᱲᱟ ᱧᱟᱢ ᱠᱟᱱ ᱛᱟᱠᱚᱣᱟ᱾ ᱢᱤᱫᱴᱮᱡ ᱚᱱᱠᱟᱱᱟᱜ ᱢᱟᱢᱞᱟ ᱦᱤᱡᱩᱜ ᱠᱟᱱᱟ, ᱡᱟᱦᱟᱸ ᱫᱚ ᱥᱤᱢᱰᱮᱜᱟ ᱨᱮᱱᱟᱜ ᱡᱚᱞᱰᱮᱜᱟ ᱯᱨᱚᱠᱷᱚᱸᱰ ᱠᱷᱚᱱ, ᱡᱟᱦᱟᱸ ᱨᱮᱫᱚ ᱢᱤᱫᱴᱮᱡ ᱟᱭᱳ ᱦᱚᱲ ᱯᱚᱭᱥᱟᱭ ᱧᱟᱢᱮᱫ ᱛᱟᱦᱮᱱᱟ, ᱩᱱᱤᱭᱟᱜ ᱧᱩᱛᱩᱢ ᱛᱮ ᱢᱟᱹᱭᱭᱟ ᱥᱚᱢᱢᱟᱱ ᱭᱳᱡᱽᱱᱟ ᱯᱟᱥ ᱠᱟᱱᱟ, ᱞᱮᱠᱤᱱ ᱡᱟᱦᱟᱸ ᱚᱱᱟ ᱮᱠᱟᱣᱩᱱᱴ ᱱᱟᱢᱵᱟᱨ ᱛᱟᱦᱮᱸ ᱞᱮᱱᱟ, ᱚᱱᱟ ᱫᱚ ᱟᱡᱨᱮᱱ ᱵᱟᱵᱟ ᱦᱚᱲᱟᱜ ᱛᱟᱦᱮᱸ ᱞᱮᱱᱟ᱾ ᱵᱩᱡᱷᱟᱹᱣ ᱫᱟᱲᱮᱭᱟᱜ ᱵᱚᱱ, ᱱᱚᱝᱠᱟᱱᱟᱜ ᱜᱷᱚᱴᱱᱟ ᱧᱟᱢᱚᱜ ᱠᱟᱱᱟ᱾ ᱟᱨ ᱱᱚᱣᱟ ᱜᱷᱚᱴᱱᱟ ᱨᱮ ᱡᱟᱦᱟᱸ ᱛᱤᱱᱟᱹᱜ ᱜᱮ ᱥᱟᱢᱤᱞ ᱠᱚ ᱛᱟᱦᱮᱸ ᱞᱮᱱᱟ, ᱡᱚᱛᱚ ᱦᱚᱲ ᱱᱤᱛᱚᱜ ᱱᱳᱴᱤᱥ ᱮ ᱮᱢ ᱪᱩᱠᱟᱹᱣ ᱟᱠᱟᱫ ᱠᱚᱣᱟ ᱥᱚᱨᱠᱟᱨ᱾ ᱟᱨ ᱡᱟᱦᱟᱸ ᱩᱱᱤ ᱜᱚᱜᱚᱭ ᱧᱟᱢᱮᱫ ᱛᱟᱦᱮᱱᱟ ᱯᱚᱭᱥᱟ, ᱡᱚᱛᱚ ᱯᱚᱭᱥᱟ, 30,000 ᱱᱤᱛ ᱦᱟᱹᱵᱤᱡ ᱛᱮ ᱯᱚᱭᱥᱟᱭ ᱧᱟᱢ ᱠᱟᱫ ᱛᱟᱦᱮᱱᱟ, ᱡᱚᱛᱚ ᱯᱚᱭᱥᱟ ᱱᱤᱛᱚᱜ ᱫᱚ ᱯᱨᱚᱠᱷᱚᱸᱰ ᱠᱟᱨᱟᱜᱟᱨ ᱨᱮ ᱡᱟᱢᱟ ᱦᱩᱭ ᱪᱩᱠᱟᱹᱣ ᱠᱟᱱ ᱛᱟᱭᱟ᱾ ᱪᱮᱫᱟᱜ ᱥᱮ ᱱᱚᱣᱟ ᱫᱚ ᱢᱤᱫᱴᱮᱡ ᱜᱟᱹᱞᱛᱤ ᱠᱟᱱᱟ, ᱯᱷᱚᱨᱡᱤᱣᱟᱲᱟ ᱠᱟᱱᱟ᱾ ᱟᱨ ᱪᱮᱫ ᱪᱮᱫ ᱟᱵᱚ ᱵᱚᱱ ᱜᱟᱹᱞᱛᱤᱭᱟ, ᱭᱟ ᱪᱮᱫ ᱜᱟᱹᱞᱛᱤ ᱠᱤ ᱣᱟᱡᱟ ᱛᱮ ᱟᱵᱚ ᱠᱷᱚᱱ ᱦᱚᱸ ᱡᱚᱛᱚ ᱯᱚᱭᱥᱟᱭ ᱠᱚᱭ ᱫᱟᱲᱮᱭᱟᱵᱚᱱᱟ, ᱱᱚᱣᱟ ᱵᱚᱱ ᱵᱟᱲᱟᱭᱟ᱾ ᱛᱚ ᱥᱟᱱᱟᱢ ᱠᱷᱚᱱ ᱯᱮᱦᱞᱟ ᱜᱟᱹᱞᱛᱤ ᱫᱚ ᱦᱩᱭᱩᱜ ᱠᱟᱱᱟ, ᱵᱮᱝᱠ ᱨᱮᱱᱟᱜ ᱡᱟᱦᱟᱸ ᱵᱤᱵᱚᱨᱚᱱ ᱟᱵᱚ ᱵᱚᱱ ᱮᱢᱟᱜ ᱠᱟᱱᱟ, ᱚᱱᱟ ᱟᱜᱟᱨ ᱜᱟᱞᱟᱛ ᱵᱚᱱ ᱮᱢᱟᱜ ᱠᱟᱱᱟ, ᱢᱮᱱᱠᱷᱟᱱ ᱛᱚ ᱟᱜᱟᱨ ᱥᱚᱛᱭᱟᱯᱚᱱ ᱨᱮ ᱪᱟᱦᱮ ᱵᱷᱮᱨᱤᱯᱷᱤᱠᱮᱥᱚᱱ ᱨᱮ ᱟᱜᱟᱨ ᱱᱚᱣᱟ ᱯᱟᱠᱲᱟᱣᱮᱱ ᱛᱟᱵᱚᱱᱟ, ᱢᱮᱱᱠᱷᱟᱱ ᱡᱚᱛᱚ ᱯᱚᱭᱥᱟ ᱠᱚ ᱠᱚᱭ ᱫᱟᱲᱮᱭᱟᱵᱚᱱᱟ ᱟᱨ ᱠᱟᱹᱱᱩᱱᱤ ᱠᱟᱨᱣᱟᱭ ᱦᱚᱸ ᱟᱵᱚ ᱛᱟᱞᱟᱨᱮ, ᱟᱵᱚ ᱪᱮᱛᱟᱱ ᱨᱮ ᱦᱩᱭ ᱫᱟᱲᱮᱭᱟᱜᱼᱟ᱾ ᱚᱱᱟᱛᱮ ᱠᱳᱭ ᱵᱷᱤ ᱯᱷᱚᱨᱡᱤ ᱵᱮᱝᱠ ᱭᱟ ᱛᱚ ᱜᱟᱞᱟᱛ ᱵᱤᱵᱚᱨᱚᱱ ᱵᱮᱝᱠ ᱨᱮᱱᱟᱜ ᱟᱞᱚᱯᱮ ᱮᱢ ᱛᱟᱵᱚᱱᱟ᱾ ᱫᱚᱥᱟᱨ ᱡᱟᱦᱟᱸ ᱦᱩᱭᱩᱜ ᱠᱟᱱᱟ ᱯᱷᱚᱨᱡᱤ ᱫᱚᱥᱛᱟᱣᱮᱡᱽ, ᱢᱚᱛᱞᱚᱵ ᱡᱟᱦᱟᱸ ᱰᱚᱠᱩᱢᱮᱱᱴᱥ ᱦᱩᱭᱩᱜ ᱠᱟᱱᱟ, ᱡᱟᱦᱟᱸ ᱠᱟᱜᱚᱡᱽ ᱵᱚᱱ ᱡᱚᱢᱟᱭᱮᱫᱟ, ᱚᱱᱟᱨᱮ ᱡᱟᱦᱟᱸ ᱞᱮᱠᱟᱱᱟᱜ ᱜᱟᱲᱵᱟᱲᱤ ᱵᱟᱝ ᱛᱟᱦᱮᱱ ᱪᱟᱹᱦᱤ᱾ ᱟᱜᱟᱨ ᱜᱟᱲᱵᱟᱲᱤ ᱦᱩᱭᱱᱟ, ᱢᱮᱱᱠᱷᱟᱱ ᱥᱟᱱᱟᱢ ᱠᱷᱚᱱ ᱞᱟᱦᱟᱨᱮ ᱢᱟᱹᱭᱭᱟ ᱥᱚᱢᱢᱟᱱ ᱭᱳᱡᱽᱱᱟ ᱨᱮᱱᱟᱜ ᱡᱟᱦᱟᱸ ᱛᱤᱱᱟᱹᱜ ᱨᱟᱥᱤ ᱵᱚᱱ ᱧᱟᱢ ᱮᱫᱟ, ᱡᱟᱦᱟᱸ ᱛᱤᱱᱟᱹᱜ ᱯᱚᱭᱥᱟ ᱵᱚᱱ ᱧᱟᱢ ᱮᱫᱟ, ᱚᱱᱟ ᱯᱚᱭᱥᱟ ᱥᱟᱱᱟᱢ ᱠᱷᱚᱱ ᱞᱟᱦᱟ ᱨᱮᱠᱚ ᱨᱚᱠᱟᱣ ᱛᱟᱵᱚᱱᱟ᱾ ᱫᱚᱥᱟᱨ ᱡᱟᱦᱟᱸ ᱢᱮᱱᱟᱜᱼᱟ, ᱢᱟᱹᱭᱭᱟ ᱥᱚᱢᱢᱟᱱ ᱭᱳᱡᱽᱱᱟ ᱨᱮᱱᱟᱜ ᱞᱤᱥᱴ ᱠᱚ ᱟᱵᱚᱣᱟᱜ ᱧᱩᱛᱩᱢ ᱠᱚ ᱚᱪᱚᱜ ᱛᱟᱵᱚᱱᱟ᱾ ᱟᱨ ᱡᱟᱦᱟᱸ ᱛᱤᱱᱟᱹᱜ ᱜᱮ ᱢᱟᱹᱭᱭᱟ ᱥᱚᱢᱢᱟᱱ ᱭᱳᱡᱽᱱᱟ ᱨᱮ ᱯᱚᱭᱥᱟ ᱵᱚᱱ ᱧᱟᱢ ᱠᱟᱜ ᱱᱤᱛ ᱦᱟᱹᱵᱤᱡ ᱛᱮ, ᱡᱚᱛᱚ ᱯᱚᱭᱥᱟ ᱣᱟᱯᱟᱥ ᱠᱚ ᱠᱚᱭ ᱨᱩᱣᱟᱹᱲ ᱵᱚᱱᱟ᱾ ᱩᱥᱠᱮ ᱵᱟᱫ ᱡᱟᱦᱟᱸ ᱟᱨ ᱢᱤᱫᱴᱮᱡ ᱠᱟᱨᱣᱟᱭ ᱦᱩᱭᱩᱜ ᱠᱟᱱᱟ, ᱚᱱᱟ ᱫᱚ ᱟᱵᱚ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜᱼᱟ᱾ ᱢᱮᱱ ᱫᱟᱲᱮᱭᱟᱜᱼᱟ ᱵᱚᱱ ᱟᱵᱚ ᱪᱮᱛᱟᱱ ᱨᱮ ᱠᱮᱥ ᱦᱩᱭ ᱫᱟᱲᱮᱭᱟᱜᱼᱟ ᱟᱨ ᱛᱷᱟᱱᱟ ᱯᱩᱞᱤᱥ ᱨᱮᱱᱟᱜ ᱪᱟᱠᱠᱟᱨ ᱞᱟᱜᱟᱣ ᱦᱩᱭ ᱫᱟᱲᱮᱭᱟᱵᱚᱱᱟ᱾ ᱱᱚᱣᱟ ᱟᱞᱚᱯᱮ ᱜᱟᱹᱞᱛᱤ ᱛᱟᱵᱚᱱᱟ᱾ ᱛᱚ ᱚᱱᱟᱛᱮ ᱡᱟᱦᱟᱸ ᱛᱤᱱᱟᱹᱜ ᱜᱮ ᱜᱚᱜᱚ ᱛᱟᱠᱚ ᱥᱮ ᱫᱤᱫᱤ ᱛᱟᱠᱚ, ᱟᱯᱮ ᱡᱚᱛᱚ ᱦᱚᱲ ᱥᱟᱵᱫᱷᱟᱱ ᱛᱟᱦᱮᱱ ᱛᱟᱵᱚᱱ ᱯᱮ᱾ ᱡᱟᱵ ᱵᱷᱤ ᱟᱯᱮ ᱯᱷᱚᱨᱢ ᱯᱮ ᱯᱮᱨᱮᱜᱟ, ᱫᱷᱮᱭᱟᱱ ᱯᱩᱨᱵᱚᱠ ᱟᱯᱮᱭᱟᱜ ᱡᱟᱦᱟᱸ ᱛᱤᱱᱟᱹᱜ ᱰᱚᱠᱩᱢᱮᱱᱴᱥ ᱛᱟᱦᱮᱱᱟ ᱡᱚᱛᱚ ᱯᱮ ᱪᱮᱠ ᱛᱟᱵᱚᱱᱟ, ᱩᱥᱠᱮ ᱵᱟᱫ ᱜᱮᱯᱮ ᱡᱟᱢᱟᱭ ᱛᱟᱵᱚᱱᱟ᱾ ᱛᱚ ᱱᱚᱣᱟ ᱡᱟᱦᱟᱸ ᱡᱟᱞᱰᱮᱜᱟ ᱨᱮᱱᱟᱜ ᱢᱟᱢᱞᱟ ᱠᱟᱱᱟ, ᱱᱚᱣᱟ ᱵᱩᱡᱷᱟᱹᱣ ᱫᱟᱲᱮᱭᱟᱜ ᱵᱚᱱ ᱠᱤ ᱢᱤᱫᱴᱮᱡ ᱵᱟᱵᱟ ᱦᱚᱲᱟᱜ ᱮᱠᱟᱣᱩᱱᱴ ᱨᱮ ᱯᱚᱭᱥᱟ ᱦᱤᱡᱩᱜ ᱠᱟᱱ ᱛᱟᱦᱮᱱᱟ, ᱡᱟᱵᱠᱤ ᱩᱱᱟᱹᱜ ᱵᱷᱮᱨᱤᱯᱷᱟᱭ ᱦᱩᱭᱩᱜ ᱠᱟᱱᱟ, ᱥᱚᱛᱭᱟᱯᱚᱱ ᱦᱩᱭᱩᱜ ᱠᱟᱱᱟ, ᱞᱮᱠᱤᱱ ᱯᱷᱤᱨ ᱵᱷᱤ ᱪᱮᱫᱟᱜ ᱱᱚᱝᱠᱟ ᱦᱩᱭᱱᱟ? ᱱᱚᱣᱟ ᱫᱚ ᱢᱤᱫᱴᱮᱡ ᱡᱟᱸᱪ ᱨᱮᱱᱟᱜ ᱵᱤᱥᱚᱭ ᱠᱟᱱᱟ᱾ ᱟᱨ ᱡᱟᱵ ᱵᱷᱤ ᱱᱚᱝᱠᱟᱱᱟᱜ ᱢᱟᱢᱞᱟ ᱦᱤᱡᱩᱜᱼᱟ, ᱛᱚ ᱥᱚᱨᱠᱟᱨ ᱟᱨᱜᱮ ᱡᱟᱸᱪ ᱮ ᱛᱮᱡᱟ᱾ ᱟᱜᱟᱨ ᱟᱯᱮ ᱦᱚᱸ ᱛᱷᱚᱲᱟ ᱵᱚᱦᱩᱛ ᱡᱟᱦᱟᱸ ᱨᱮᱯᱮ ᱢᱤᱥᱴᱮᱠ ᱠᱟᱜᱼᱟ, ᱛᱚ ᱴᱟᱭᱤᱢ ᱛᱟᱦᱮᱱ ᱛᱩᱞᱩᱡ ᱚᱱᱟ ᱥᱩᱫᱷᱨᱟᱹᱣ ᱨᱮᱱᱟᱜ ᱠᱳᱥᱤᱥ ᱛᱟᱵᱚᱱ ᱯᱮ, ᱟᱨ ᱵᱟᱝᱠᱷᱟᱱ ᱟᱯᱮ ᱦᱚᱸ ᱡᱮᱞ ᱪᱟᱞᱟᱜ ᱫᱚ ᱱᱤᱥᱪᱤᱛ ᱜᱮᱭᱟ᱾ ᱯᱚᱭᱥᱟ ᱥᱚᱨᱠᱟᱨ ᱡᱟᱹᱨᱩᱲ ᱮᱢᱚᱜᱼᱟ, ᱞᱮᱠᱤᱱ ᱜᱟᱞᱟᱛ ᱛᱟᱹᱨᱤᱠᱟ ᱛᱮ ᱯᱚᱭᱥᱟ ᱦᱟᱛᱟᱣ, ᱱᱚᱣᱟ ᱫᱚ ᱢᱤᱫᱴᱮᱡ ᱠᱟᱹᱱᱩᱱᱤ ᱚᱯᱨᱟᱫᱷ ᱦᱩᱭᱩᱜ ᱠᱟᱱᱟ᱾ ᱟᱨ ᱠᱟᱹᱱᱩᱱᱤ ᱠᱷᱚᱱ ᱵᱟᱦᱟᱨ ᱟᱜᱟᱨ ᱟᱵᱚ ᱵᱚᱱ ᱪᱟᱞᱟᱣᱱᱟ, ᱢᱮᱱᱠᱷᱟᱱ ᱠᱟᱹᱱᱩᱱᱤ ᱯᱨᱚᱠᱨᱤᱭᱟ ᱟᱵᱚ ᱪᱮᱛᱟᱱ ᱨᱮ ᱞᱟᱜᱟᱣ ᱫᱟᱲᱮᱭᱟᱜᱼᱟ᱾ ᱛᱚ ᱚᱱᱟᱛᱮ ᱥᱟᱵᱫᱷᱟᱱ ᱛᱟᱦᱮᱱ ᱛᱟᱵᱚᱱ ᱯᱮ᱾ ᱦᱟᱨᱮᱠ ᱰᱚᱠᱩᱢᱮᱱᱴᱥ, ᱚᱱᱠᱟᱱᱟᱜ ᱰᱚᱠᱩᱢᱮᱱᱴᱥ ᱡᱟᱢᱟᱭ ᱛᱟᱵᱚᱱ ᱯᱮ ᱡᱟᱦᱟᱸ ᱨᱮ ᱠᱳᱭ ᱵᱷᱤ ᱫᱤᱠᱠᱟᱛ ᱵᱟᱝ ᱦᱩᱭᱩᱜ ᱢᱟ, ᱟᱨ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱦᱚᱸ ᱟᱵᱚᱣᱟᱜ ᱵᱟᱝ ᱨᱩᱠᱟᱹᱜ ᱢᱟ, ᱟᱨ ᱥᱚᱨᱠᱟᱨ ᱦᱚᱸ ᱣᱟᱯᱟᱥ ᱛᱮ ᱵᱟᱭ ᱠᱚᱭ ᱨᱩᱣᱟᱹᱲ ᱵᱚᱱ ᱢᱟ᱾ ᱛᱚ ᱱᱚᱣᱟ ᱡᱟᱦᱟᱸ ᱜᱷᱟᱴᱱᱟ ᱦᱩᱭ ᱠᱟᱱᱟ ᱱᱚᱣᱟ ᱡᱟᱞᱰᱮᱜᱟ ᱯᱨᱚᱠᱷᱚᱸᱰ ᱨᱮ, ᱱᱚᱣᱟ ᱜᱷᱟᱴᱱᱟ ᱧᱮᱞ ᱠᱟᱛᱮ ᱡᱟᱦᱟᱸ ᱛᱤᱱᱟᱹᱜ ᱚᱸᱰᱮ ᱜᱮ CSC centre ᱣᱟᱞᱟ ᱡᱟᱦᱟᱸᱭ ᱛᱟᱦᱮᱸ ᱞᱮᱱᱟ, ᱡᱟᱦᱟᱸᱭ ᱚᱱᱞᱟᱭᱤᱱ ᱣᱟᱞᱟᱭ ᱛᱟᱦᱮᱸ ᱞᱮᱱᱟ, ᱛᱚ ᱦᱳ ᱥᱟᱠᱛᱟ ᱦᱮ ᱠᱤ ᱩᱱᱠᱩ ᱢᱤᱞᱤ ᱵᱷᱟᱜᱚᱛ ᱠᱟᱛᱮ ᱜᱮ ᱱᱚᱣᱟ ᱯᱞᱟᱱ ᱠᱚ ᱵᱮᱱᱟᱣ ᱠᱟᱜᱼᱟ ᱟᱨ ᱱᱚᱣᱟ ᱯᱞᱟᱱ ᱥᱟᱠᱥᱮᱥᱯᱷᱩᱞ ᱦᱩᱭ ᱠᱟᱱᱟ᱾ ᱟᱨ 30 ᱢᱟᱹᱦᱱᱟᱹ ᱨᱮᱱᱟᱜ ᱯᱚᱭᱥᱟ ᱵᱚᱱ ᱢᱮᱱ ᱫᱟᱲᱮᱭᱟᱜᱼᱟ, 30,000 ᱯᱚᱭᱥᱟ ᱩᱱᱤᱭᱟᱜ ᱮᱠᱟᱣᱩᱱᱴ ᱨᱮ ᱦᱮᱡ ᱠᱟᱱ ᱛᱟᱦᱮᱱᱟ᱾ ᱛᱚ ᱚᱱᱟ ᱡᱚᱛᱚ ᱯᱚᱭᱥᱟ ᱱᱤᱛᱚᱜ ᱫᱚ ᱯᱨᱚᱠᱷᱚᱸᱰ ᱠᱟᱨᱟᱜᱟᱨ ᱨᱮ ᱡᱟᱢᱟ ᱦᱩᱭ ᱪᱩᱠᱟᱹᱣ ᱠᱟᱱᱟ ᱟᱨ ᱩᱱᱤ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜᱼᱟ᱾ ᱟᱨ ᱩᱱᱤ ᱪᱮᱛᱟᱱ ᱨᱮᱫᱚ ᱵᱟᱝ, ᱡᱟᱦᱟᱸ ᱛᱤᱱᱟᱹᱜ ᱜᱮ ᱚᱸᱰᱮ ᱢᱤᱞᱟᱹ ᱦᱩᱣᱟ ᱩᱱᱤ ᱴᱷᱮᱱ ᱠᱚ ᱛᱟᱦᱮᱸ ᱞᱮᱱᱟ, ᱟᱠᱷᱤᱨ ᱪᱤᱠᱟᱛᱮ ᱱᱚᱝᱠᱟ ᱦᱩᱭᱱᱟ, ᱱᱩᱱ ᱢᱟᱨᱟᱝ ᱵᱷᱮᱨᱤᱯᱷᱤᱠᱮᱥᱚᱱ ᱦᱩᱭ ᱠᱟᱱᱟ, ᱯᱷᱤᱨ ᱵᱷᱤ ᱪᱤᱠᱟᱛᱮ ᱱᱚᱝᱠᱟ ᱯᱷᱚᱨᱡᱤᱣᱟᱲᱟ ᱦᱩᱭᱱᱟ, ᱱᱚᱣᱟ ᱨᱮᱱᱟᱜ ᱦᱚᱸ ᱡᱟᱸᱪ ᱨᱮᱱᱟᱜ ᱢᱤᱫᱴᱮᱱ ᱵᱤᱥᱚᱭ ᱠᱟᱱᱟ ᱟᱨ ᱡᱟᱸᱪ ᱪᱟᱞᱟᱜᱼᱟ᱾ ᱛᱚ ᱚᱱᱟ ᱛᱮᱜᱮ ᱟᱯᱮ ᱡᱚᱛᱚ ᱜᱚᱜᱚ ᱛᱟᱠᱚ ᱥᱮ ᱫᱤᱫᱤ ᱛᱟᱠᱚ ᱴᱷᱮᱱ ᱢᱤᱫᱴᱮᱡ ᱮᱞᱟᱨᱴ ᱤᱧ ᱡᱟᱹᱨᱤ ᱟᱵᱚᱱ ᱠᱟᱱᱟ, ᱮᱞᱟᱨᱴ ᱤᱧ ᱞᱟᱹᱭ ᱟᱵᱚᱱ ᱠᱟᱱᱟ ᱠᱤ ᱠᱟᱵᱷᱤ ᱠᱩᱪ ᱵᱷᱤ ᱟᱞᱚᱯᱮ ᱜᱟᱹᱞᱛᱤ ᱛᱟᱵᱚᱱᱟ᱾ ᱟᱜᱟᱨ ᱢᱤᱫᱴᱮᱡ ᱜᱟᱹᱞᱛᱤ ᱠᱮᱫᱟ ᱯᱮ, ᱢᱮᱱᱠᱷᱟᱱ ᱡᱚᱛᱚᱣᱟᱜ ᱯᱚᱭᱥᱟ ᱣᱟᱯᱟᱥ ᱮᱢᱚᱜ ᱦᱩᱭᱩᱜ ᱛᱟᱵᱚᱱᱟ, ᱡᱮᱞ ᱦᱚᱸ ᱪᱟᱞᱟᱜ ᱦᱩᱭᱩᱜ ᱛᱟᱵᱚᱱᱟ ᱟᱨ ᱟᱭᱢᱟ ᱞᱮᱠᱟᱱᱟᱜ ᱠᱟᱹᱱᱩᱱᱤ ᱠᱟᱨᱣᱟᱭ ᱟᱵᱚ ᱪᱮᱛᱟᱱ ᱨᱮ ᱦᱩᱭᱩᱜᱼᱟ ᱟᱨ ᱟᱵᱚᱨᱮᱱ ᱡᱟᱦᱟᱸ ᱛᱤᱱᱟᱹᱜ ᱥᱟᱯᱳᱨᱴᱤᱵᱷ ᱠᱚ ᱛᱟᱦᱮᱱᱟ ᱡᱚᱛᱚ ᱦᱚᱲ ᱪᱮᱛᱟᱱ ᱨᱮ ᱦᱩᱭ ᱫᱟᱲᱮᱭᱟᱜᱼᱟ᱾ ᱛᱚ ᱚᱱᱟᱛᱮ ᱢᱟᱹᱭᱭᱟ ᱥᱟᱢᱟᱱ ᱭᱳᱡᱽᱱᱟ ᱨᱮᱱᱟᱜ ᱱᱤᱛᱚᱜ ᱡᱟᱦᱟᱸ ᱞᱤᱥᱴ, ᱱᱟᱭᱟ ᱞᱤᱥᱴ ᱵᱮᱱᱟᱣ ᱠᱟᱱᱟ, ᱱᱚᱣᱟ ᱞᱤᱥᱴ ᱨᱮᱱᱟᱜ ᱧᱩᱛᱩᱢ ᱟᱯᱮ ᱧᱮᱞ ᱛᱟᱵᱚᱱ ᱯᱮ ᱟᱨ ᱵᱟᱲᱟᱭ ᱛᱟᱵᱚᱱ ᱯᱮ ᱠᱤ ᱱᱚᱣᱟ ᱱᱤᱛᱚᱜ 1 ᱛᱟᱹᱨᱤᱠᱷ, ᱛᱤᱦᱤᱧ 2 ᱛᱟᱹᱨᱤᱠᱷ ᱠᱟᱱᱟ, 2 ᱛᱟᱹᱨᱤᱠᱷ ᱠᱷᱚᱱ ᱞᱟᱹᱭ ᱠᱟᱛᱮ 15 ᱛᱟᱹᱨᱤᱠᱷ ᱠᱮ ᱵᱤᱪ ᱨᱮ ᱡᱚᱛᱚ ᱦᱚᱲᱟᱜ ᱮᱠᱟᱣᱩᱱᱴ ᱨᱮ ᱯᱚᱭᱥᱟ ᱦᱤᱡᱩᱜᱼᱟ, ᱡᱟᱦᱟᱸ ᱛᱤᱱᱟᱹᱜ ᱡᱤᱞᱟ ᱢᱮᱱᱟᱜᱼᱟ᱾ ᱡᱮᱞᱮᱠᱟ ᱜᱮ ᱥᱟᱛᱭᱟᱯᱚᱱ ᱦᱩᱭ ᱠᱟᱱᱟ, ᱡᱟᱦᱟᱸᱴᱟᱜ ᱡᱤᱞᱟ ᱨᱮ ᱞᱟᱦᱟ ᱥᱟᱛᱭᱟᱯᱚᱱ ᱦᱩᱭ ᱠᱟᱱᱟ, ᱵᱷᱳᱣᱛᱤᱠ ᱥᱟᱛᱭᱟᱯᱚᱱ, ᱛᱚ ᱚᱸᱰᱮ ᱞᱟᱦᱟ ᱞᱤᱥᱴ ᱵᱮᱱᱟᱣ ᱠᱟᱱᱟ, ᱚᱸᱰᱮ ᱞᱟᱦᱟ ᱜᱮ ᱯᱚᱭᱥᱟ ᱯᱮ ᱧᱟᱢᱟ᱾ ᱟᱨ ᱡᱟᱦᱟᱸ ᱨᱮ ᱛᱷᱚᱲᱟ ᱠᱚᱢ, ᱢᱚᱛᱞᱚᱵ ᱠᱚᱢ ᱥᱚᱢᱚᱭ ᱨᱮ ᱵᱮᱱᱟᱣ ᱠᱟᱱᱟ, ᱢᱚᱛᱞᱚᱵ ᱛᱟᱭᱚᱢ ᱛᱮ ᱵᱮᱱᱟᱣ ᱠᱟᱱᱟ, ᱛᱚ ᱛᱟᱭᱚᱢ ᱛᱮᱯᱮ ᱧᱟᱢᱟ᱾ ᱡᱮᱞᱮᱠᱟ ᱥᱟᱛᱭᱟᱯᱚᱱ, ᱵᱷᱳᱣᱛᱤᱠ ᱥᱟᱛᱭᱟᱯᱚᱱ ᱦᱩᱭ ᱠᱟᱱᱟ, ᱚᱱᱠᱟ ᱜᱮ ᱯᱚᱭᱥᱟ ᱦᱚᱸ ᱡᱚᱛᱚ ᱦᱚᱲᱟᱜ ᱮᱠᱟᱣᱩᱱᱴ ᱨᱮ ᱦᱤᱡᱩᱜᱼᱟ᱾ ᱱᱤᱭᱟᱹ ᱫᱷᱟᱣ ᱫᱚ ᱱᱚᱝᱠᱟ ᱟᱸᱡᱚᱢᱚᱜ ᱠᱟᱱᱟ ᱠᱤ ᱟᱭᱢᱟ ᱦᱚᱲᱟᱜ ᱵᱷᱳᱣᱛᱤᱠ ᱥᱟᱛᱭᱟᱯᱚᱱ ᱨᱮ ᱟᱭᱢᱟ ᱜᱟᱱ ᱜᱟᱹᱞᱛᱤ ᱧᱟᱢ ᱠᱟᱱᱟ, ᱟᱨ ᱱᱚᱣᱟ ᱜᱟᱹᱞᱛᱤ ᱠᱤ ᱣᱟᱡᱟ ᱛᱮ ᱟᱭᱢᱟ ᱜᱟᱱ ᱦᱚᱲᱟᱜ, ᱟᱭᱢᱟ ᱜᱟᱱ ᱜᱚᱜᱚ ᱛᱟᱠᱚ ᱥᱮ ᱫᱤᱫᱤ ᱛᱟᱠᱚᱣᱟᱜ ᱯᱚᱭᱥᱟ ᱵᱟᱝ ᱦᱤᱡᱩᱜᱼᱟ᱾ ᱞᱮᱠᱤᱱ ᱦᱮᱢᱚᱱᱛ ᱥᱚᱨᱠᱟᱨ ᱠᱟᱱᱟᱭ, ᱟᱨ ᱦᱮᱢᱚᱱᱛ ᱥᱚᱨᱠᱟᱨ ᱢᱮᱱᱟᱭ ᱠᱷᱟᱡ ᱦᱤᱢᱢᱚᱛ ᱦᱚᱸ ᱢᱮᱱᱟᱜᱼᱟ᱾ ᱟᱨ ᱱᱤᱛᱚᱜ ᱟᱜᱟᱨ ᱡᱟᱦᱟᱸ ᱞᱮᱠᱟ ᱜᱟᱲᱵᱟᱲᱤ ᱛᱮᱭᱟ, ᱡᱟᱦᱟᱸᱭ ᱦᱚᱲᱟᱜ ᱡᱚᱛᱚᱣᱟᱜ ᱰᱚᱠᱩᱢᱮᱱᱴ ᱥᱟᱹᱦᱤ ᱜᱮᱭᱟ, ᱯᱷᱤᱨ ᱵᱷᱤ ᱟᱜᱟᱨ ᱜᱟᱲᱵᱟᱲᱤ ᱦᱮᱡ ᱟᱠᱟᱱᱟ, ᱯᱷᱤᱨ ᱵᱷᱤ ᱩᱱᱤ ᱵᱟᱭ ᱧᱟᱢ ᱮᱫᱟ, ᱛᱚ ᱩᱱᱠᱩ ᱞᱟᱹᱜᱤᱫ ᱦᱚᱸ ᱟᱨᱦᱚᱸ ᱚᱯᱥᱮᱱ ᱩᱰᱩᱠᱟ, ᱟᱨᱦᱚᱸ ᱯᱷᱚᱨᱢ ᱯᱮᱨᱮᱡ ᱨᱮᱱᱟᱜ ᱴᱟᱭᱤᱢ ᱦᱤᱡᱩᱜᱼᱟ᱾ ᱩᱱᱨᱮ ᱯᱮᱨᱮᱡ ᱛᱟᱵᱚᱱ ᱯᱮ ᱟᱨ ᱥᱟᱹᱦᱤ ᱰᱚᱠᱩᱢᱮᱱᱴ ᱠᱮ ᱥᱟᱛᱷ ᱯᱮᱨᱮᱡ ᱛᱟᱵᱚᱱ ᱯᱮ ᱟᱨ ᱢᱟᱹᱭᱭᱟ ᱥᱟᱢᱟᱱ ᱭᱳᱡᱚᱱᱟ ᱨᱮᱱᱟᱜ ᱞᱟᱵᱷ ᱩᱴᱷᱟᱹᱣ ᱛᱟᱵᱚᱱ ᱯᱮ᱾ ᱪᱮᱫᱟᱜ ᱥᱮ ᱢᱟᱹᱭᱭᱟ ᱥᱟᱢᱟᱱ ᱭᱳᱡᱚᱱᱟ ᱱᱤᱛᱚᱜ ᱫᱚ, ᱞᱟᱦᱟ ᱫᱚ 1000 ᱧᱟᱢᱚᱜ ᱠᱟᱱ ᱛᱟᱦᱮᱱᱟ, ᱱᱤᱛᱚᱜ ᱫᱚ 2500 ᱠᱟᱜ ᱮᱢ ᱵᱩᱡᱷᱟᱹᱣ ᱫᱟᱲᱮᱭᱟᱜ ᱵᱚᱱ᱾ ᱟᱜᱟᱨ ᱡᱟᱦᱟᱸᱭ ᱢᱤᱫ ᱥᱟᱞᱮ ᱧᱟᱢ ᱠᱷᱟᱡ ᱫᱚ ᱛᱤᱱᱟᱹᱜ ᱦᱩᱭᱩᱜ ᱛᱟᱭᱟ? ᱟᱯᱮ ᱠᱟᱣᱩᱱᱴ ᱠᱟᱛᱮ ᱠᱚᱢᱮᱱᱴ ᱥᱮᱠᱥᱚᱱ ᱨᱮ ᱡᱟᱹᱨᱩᱲ ᱞᱟᱹᱭ ᱛᱟᱵᱚᱱ ᱯᱮ ᱠᱤ ᱛᱤᱱᱟᱹᱜ ᱯᱚᱭᱥᱟ ᱦᱩᱭᱩᱜ ᱠᱟᱱᱟ ᱢᱤᱫ ᱥᱟᱞ ᱨᱮ᱾ ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱢᱟᱹᱭᱭᱟ ᱥᱟᱢᱟᱱ ᱭᱳᱡᱚᱱᱟ ᱨᱮᱱᱟᱜ ᱡᱟᱦᱟᱸ 22ᱣᱤ ᱠᱤᱥᱛ ᱟᱵᱚᱣᱟᱜ ᱮᱠᱟᱣᱩᱱᱴ ᱨᱮ ᱛᱤᱥ ᱦᱤᱡᱩᱜᱼᱟ, ᱱᱚᱣᱟ ᱦᱚᱸᱵᱚᱱ ᱵᱟᱲᱟᱭ ᱠᱮᱫᱟ᱾ ᱱᱤᱛᱚᱜ 2 ᱛᱟᱹᱨᱤᱠᱷ ᱠᱷᱚᱱ ᱞᱟᱹᱭ ᱠᱟᱛᱮ ᱟᱵᱚᱣᱟᱜ 15 ᱛᱟᱹᱨᱤᱠᱷ ᱠᱮ ᱵᱤᱪ ᱨᱮ ᱡᱚᱛᱚ ᱦᱚᱲᱟᱜ ᱮᱠᱟᱣᱩᱱᱴ ᱨᱮ ᱯᱚᱭᱥᱟ ᱫᱷᱟᱲᱟᱫᱷᱟᱲ ᱫᱷᱟᱲᱟᱫᱷᱟᱲ ᱦᱤᱡᱩᱜᱼᱟ᱾ ᱵᱚᱥᱚᱨᱛᱮ ᱵᱮᱝᱠ ᱞᱤᱝᱠ ᱛᱟᱦᱮᱱ ᱪᱟᱹᱦᱤ, ᱟᱫᱷᱟᱨ ᱟᱨ ᱵᱮᱝᱠ ᱞᱤᱝᱠ ᱛᱟᱦᱮᱱ ᱪᱟᱹᱦᱤ, ᱯᱷᱳᱱ ᱱᱚᱢᱵᱚᱨ ᱞᱤᱝᱠ ᱛᱟᱦᱮᱱ ᱪᱟᱹᱦᱤ, ᱡᱟᱦᱟᱸ ᱟᱢᱟᱜ ᱵᱮᱝᱠ ᱰᱤᱴᱮᱞᱥ ᱢᱮᱱᱟᱜᱼᱟ, ᱚᱱᱟ ᱨᱮ ᱠᱳᱭ ᱞᱮᱠᱟᱱᱟᱜ ᱜᱟᱲᱵᱟᱲᱤ ᱵᱟᱝ ᱛᱟᱦᱮᱱ ᱪᱟᱹᱦᱤ᱾ ᱟᱨ ᱱᱤᱛᱚᱜ ᱱᱚᱣᱟ ᱡᱟᱦᱟᱸ ᱥᱟᱛᱭᱟᱯᱚᱱ ᱦᱩᱭ ᱠᱟᱱᱟ, ᱱᱚᱣᱟ ᱨᱮ ᱡᱟᱦᱟᱸ ᱞᱮᱠᱟᱱᱟᱜ ᱟᱢᱟᱜ ᱟᱭᱳᱜᱽ ᱵᱟᱠᱚ ᱜᱷᱳᱥᱤᱛ ᱠᱟᱜ ᱢᱮᱭᱟ, ᱢᱮᱱᱠᱷᱟᱱ ᱛᱟᱵ ᱟᱢ ᱫᱚ ᱟᱨᱟᱢ ᱛᱮ ᱢᱟᱹᱭᱭᱟ ᱥᱟᱢᱟᱱ ᱭᱳᱡᱚᱱᱟ ᱨᱮᱱᱟᱜ ᱯᱷᱟᱭᱫᱟ ᱫᱚᱢ ᱩᱴᱷᱟᱹᱣ ᱫᱟᱲᱮᱭᱟᱜ ᱜᱮᱭᱟ ᱟᱨ ᱚᱱᱟ ᱨᱮᱱᱟᱜ ᱯᱚᱭᱥᱟ ᱦᱚᱸᱢ ᱧᱟᱢ ᱫᱟᱲᱮᱭᱟᱜ ᱜᱮᱭᱟ᱾ ᱛᱚ ᱡᱟᱦᱟᱸ ᱛᱤᱱᱟᱹᱜ ᱜᱮ ᱜᱚᱜᱚ ᱛᱟᱠᱚ ᱥᱮ ᱫᱤᱫᱤ ᱛᱟᱠᱚ, ᱟᱯᱮ ᱴᱷᱮᱱ ᱱᱮᱦᱚᱨ ᱢᱮᱱᱟᱜᱼᱟ ᱠᱤ ᱱᱚᱣᱟ ᱡᱟᱦᱟᱸ ᱰᱤᱴᱮᱞᱥ ᱯᱮ ᱯᱮᱨᱮᱡ ᱮᱫᱟ ᱥᱮ ᱰᱤᱴᱮᱞᱥ ᱦᱤᱡᱩᱜ ᱠᱟᱱ ᱴᱟᱭᱤᱢ ᱨᱮᱯᱮ ᱯᱮᱨᱮᱡᱟ, ᱛᱚ ᱮᱠᱫᱚᱢ ᱥᱟᱵᱫᱷᱟᱱ ᱛᱟᱦᱮᱱ, ᱥᱟᱵᱫᱷᱟᱱ ᱯᱩᱨᱵᱚᱠ, ᱥᱟᱵᱫᱷᱟᱱᱤ ᱯᱩᱨᱵᱚᱠ ᱯᱮᱨᱮᱡ ᱛᱟᱵᱚᱱ ᱯᱮ᱾ ᱱᱚᱝᱠᱟ ᱫᱚ ᱵᱟᱝ ᱠᱤ ᱤᱧᱟᱹᱜ ᱮᱠᱟᱣᱩᱱᱴ ᱛᱷᱚᱲᱟ ᱜᱟᱲᱵᱟᱲᱤ ᱢᱮᱱᱟᱜᱼᱟ, ᱤᱧᱟᱹᱜ ᱮᱠᱟᱣᱩᱱᱴ ᱥᱟᱭᱟᱫ ᱵᱚᱱᱫ ᱠᱟᱛᱮ ᱜᱮᱭᱟ, ᱮᱴᱟᱜ ᱦᱚᱲᱟᱜ ᱮᱠᱟᱣᱩᱱᱴ ᱤᱧ ᱰᱟᱞᱟᱣᱟᱜ ᱠᱟᱱᱟ, ᱡᱟᱦᱟᱸᱭ CSC centre ᱣᱟᱞᱟ ᱢᱮᱱᱟᱭᱟ ᱩᱱᱤ ᱛᱷᱚᱲᱟ ᱵᱚᱦᱩᱛ ᱯᱚᱭᱥᱟᱧ ᱮᱢᱟᱭ ᱠᱟᱱᱟ ᱟᱨᱤᱧ ᱯᱮᱨᱮᱡ ᱦᱚᱪᱚᱭᱮ ᱠᱟᱱᱟ, ᱵᱟᱥ ᱤᱧᱟᱹᱜ ᱯᱚᱭᱥᱟ ᱫᱚ ᱦᱤᱡᱩᱜ ᱜᱮᱭᱟ᱾ ᱞᱮᱠᱤᱱ ᱱᱚᱝᱠᱟ ᱟᱜᱟᱨ ᱜᱟᱞᱟᱛ ᱯᱮ ᱠᱟᱹᱢᱤ ᱠᱷᱟᱱ, ᱢᱤᱫ ᱫᱷᱟᱣ ᱟᱯᱮᱭᱟᱜ ᱮᱠᱟᱣᱩᱱᱴ ᱨᱮ ᱯᱚᱭᱥᱟ ᱦᱤᱡᱩᱜᱼᱟ, ᱵᱟᱨ ᱫᱷᱟᱣ ᱦᱤᱡᱩᱜᱼᱟ, ᱞᱮᱠᱤᱱ ᱡᱟᱦᱟᱸ ᱛᱤᱥ ᱵᱟᱝ ᱡᱟᱦᱟᱸ ᱛᱤᱥ ᱟᱯᱮ ᱫᱚᱯᱮ ᱯᱟᱠᱲᱟᱜ ᱜᱮᱭᱟ᱾ ᱟᱨ ᱯᱟᱠᱲᱟᱣ ᱠᱟᱛᱮ ᱵᱟᱫ ᱡᱟᱦᱟᱸ ᱛᱤᱱᱟᱹᱜ ᱯᱚᱭᱥᱟ ᱯᱮ ᱧᱟᱢ ᱠᱟᱜᱼᱟ, ᱡᱚᱛᱚ ᱠᱮ ᱡᱚᱛᱚ ᱯᱚᱭᱥᱟ ᱠᱚ ᱠᱚᱭ ᱨᱩᱣᱟᱹᱲ ᱯᱮᱭᱟ, ᱥᱚᱨᱠᱟᱨᱮ ᱠᱚᱭ ᱨᱩᱣᱟᱹᱲ ᱯᱮᱭᱟ, ᱟᱯᱮ ᱪᱮᱛᱟᱱ ᱨᱮ ᱠᱮᱥ ᱦᱩᱭᱩᱜᱼᱟ, ᱠᱟᱹᱱᱩᱱᱤ ᱠᱟᱨᱣᱟᱭ ᱦᱩᱭᱩᱜᱼᱟ, ᱟᱨ ᱡᱮᱞ ᱨᱮᱱᱟᱜ ᱪᱟᱠᱠᱟᱨ ᱦᱚᱸ ᱟᱯᱮ ᱞᱟᱜᱟᱣ ᱦᱩᱭ ᱫᱟᱲᱮᱭᱟᱜᱼᱟ᱾ ᱛᱚ ᱚᱱᱟᱛᱮ ᱢᱟᱹᱭᱭᱟ ᱥᱚᱢᱢᱟᱱ ᱭᱳᱡᱽᱱᱟ ᱨᱮᱱᱟᱜ ᱫᱚ ᱥᱟᱹᱦᱤ ᱛᱟᱹᱨᱤᱠᱟ ᱛᱮ ᱞᱟᱵᱷ ᱩᱴᱷᱟᱹᱣ ᱛᱟᱵᱚᱱ ᱯᱮ᱾ ᱟᱜᱟᱨ ᱟᱯᱮ ᱥᱟᱹᱦᱤ ᱜᱮ, ᱢᱚᱛᱞᱚᱵ, ᱱᱚᱣᱟ ᱨᱮᱱ ᱞᱟᱵᱷᱟᱨᱛᱷᱤ ᱨᱮᱱ ᱯᱟᱛᱨ ᱠᱟᱱᱟ ᱯᱮ, ᱛᱚ ᱟᱯᱮᱭᱟᱜ ᱢᱟᱹᱭᱭᱟ ᱥᱚᱢᱢᱟᱱ ᱭᱳᱡᱽᱱᱟ ᱨᱮᱱᱟᱜ ᱯᱚᱭᱥᱟ ᱚᱠᱚᱭ ᱦᱚᱸ ᱵᱟᱭ ᱨᱚᱠᱟᱣ ᱫᱟᱲᱮᱭᱟᱜᱼᱟ᱾ ᱥᱳ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱚᱱ ᱵᱟᱲᱟᱭ ᱠᱮᱫᱟ ᱢᱟᱹᱭᱭᱟ ᱥᱚᱢᱢᱟᱱ ᱭᱳᱡᱽᱱᱟ ᱥᱚᱨᱠᱟᱨ ᱟᱵᱚ ᱪᱮᱫ ᱞᱮᱠᱟᱛᱮ ᱡᱚᱛᱚ ᱯᱚᱭᱥᱟ ᱠᱚᱭ ᱫᱟᱲᱮᱭᱟᱵᱚᱱᱟ, ᱠᱚᱭ ᱨᱩᱣᱟᱹᱲ ᱫᱟᱲᱮᱭᱟᱵᱚᱱᱟ, ᱱᱚᱣᱟ ᱠᱮ ᱵᱟᱨᱮ ᱛᱮᱵᱚᱱ ᱵᱟᱲᱟᱭ ᱠᱮᱫᱟ᱾ ᱛᱚ ᱵᱟᱥ, ᱛᱤᱦᱤᱧᱟᱜ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱨ ᱦᱤᱡᱩᱜ ᱠᱟᱱ ᱴᱟᱭᱤᱢ ᱨᱮ ᱥᱟᱱᱛᱷᱟᱞᱤ ᱨᱮᱱᱟᱜ ᱢᱚᱡᱽ ᱢᱚᱡᱽ ᱱᱚᱝᱠᱟ ᱜᱮ ᱟᱯᱰᱮᱴ ᱵᱷᱤᱰᱤᱭᱳ ᱟᱵᱚᱣᱟᱜ ᱪᱮᱱᱮᱞ ᱨᱮᱵᱚᱱ ᱧᱮᱞ ᱧᱟᱢᱟ᱾ ᱟᱭᱢᱟ ᱜᱟᱱ ᱥᱚᱨᱠᱟᱨᱤ ᱭᱳᱡᱽᱱᱟ ᱠᱷᱚᱱ ᱨᱤᱞᱮᱴᱮᱰ ᱟᱵᱚᱣᱟᱜ ᱪᱮᱱᱮᱞ ᱨᱮ ᱵᱷᱤᱰᱤᱭᱳ ᱟᱯᱞᱳᱰᱮᱰ ᱢᱮᱱᱟᱜᱼᱟ᱾ ᱪᱟᱞᱟᱜ ᱛᱟᱵᱚᱱ ᱯᱮ, ᱧᱮᱞ ᱛᱟᱵᱚᱱ ᱯᱮ, ᱟᱵᱚᱣᱟᱜ ᱪᱮᱱᱮᱞ ᱨᱮ ᱟᱭᱢᱟ ᱠᱩᱪ ᱚᱱᱠᱟᱱᱟᱜ ᱵᱷᱤᱰᱤᱭᱳ ᱢᱮᱱᱟᱜᱼᱟ, ᱡᱟᱦᱟᱸᱛᱮ ᱟᱭᱢᱟ ᱠᱩᱪ ᱟᱯᱮ ᱡᱟᱱᱠᱟᱨᱤ ᱯᱮ ᱦᱟᱥᱤᱞ ᱫᱟᱲᱮᱭᱟᱜᱼᱟ᱾ ᱛᱚ ᱱᱤᱛ ᱦᱟᱹᱵᱤᱡ ᱛᱮ ᱟᱵᱚ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱟᱨ ᱢᱤᱫᱴᱮᱱ ᱱᱟᱣᱟ ᱵᱷᱤᱰᱤᱭᱳ ᱠᱮ ᱥᱟᱛᱷ ᱦᱤᱡᱩᱜ ᱠᱟᱱ ᱛᱟᱵᱚᱱᱟᱹᱧ ᱦᱟᱸᱜ᱾ ᱛᱟᱵ ᱛᱟᱠ ᱦᱟᱹᱵᱤᱡ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾